ᱟᱫᱚ ᱱᱚᱰᱮ ᱱᱚᱣᱟ ᱵᱚᱰᱚ ᱟᱨ ᱥᱟᱱᱛᱟᱞᱤ ᱪᱮᱛᱟᱱ ᱨᱮ ᱵᱤᱪᱟᱹᱨ ᱫᱚᱨᱠᱟᱨ ᱡᱮ ᱢᱤᱫᱴᱟᱝ ᱵᱷᱟᱥᱟ ᱫᱚ ᱵᱤᱱᱟᱹ ᱞᱤᱯᱤ ᱛᱮᱜᱮ ᱟᱡᱟᱜ ᱡᱟᱭᱜᱟᱭ ᱧᱟᱢ ᱠᱮᱜᱼᱟ, ᱥᱚᱨᱠᱟᱨᱤ ᱢᱟᱱᱚᱛᱟ ᱨᱟᱡᱽᱵᱷᱟᱥᱟ ᱨᱮ᱾ ᱟᱨ ᱟᱵᱚ ᱫᱚ 100 ᱥᱟᱞ ᱦᱩᱭᱮᱱᱟ, ᱚᱠᱟ ᱨᱮᱦᱚᱸ ᱱᱚᱣᱟ ᱡᱟᱭᱜᱟ ᱵᱟᱵᱚ ᱧᱟᱢ᱾ ᱟᱨ ᱵᱟᱝᱠᱷᱟᱱ ᱫᱚ ᱥᱤᱵᱩ ᱥᱚᱨᱮᱱ ᱦᱟᱹᱢᱵᱩᱫ ᱠᱟᱛᱮ ᱥᱮ ᱨᱚᱜᱷᱩᱱᱟᱛᱷ ᱢᱩᱨᱢᱩ ᱦᱟᱹᱢᱵᱩᱫ ᱠᱟᱛᱮ ᱫᱚ ᱞᱟᱦᱟᱜ ᱨᱮᱭᱟᱜ ᱦᱚᱨ ᱫᱚ ᱵᱟᱹᱱᱩᱜᱼᱟ᱾ ᱟᱵᱚ ᱴᱷᱮᱱ ᱚᱱᱟ ᱦᱚᱨ ᱢᱮᱱᱟᱜᱼᱟ᱾ ᱟᱨ ᱠᱟᱹᱡ ᱠᱟᱹᱡ ᱛᱮ ᱱᱚᱜᱼᱚᱭ ᱥᱩᱱᱟᱹᱨᱟᱢ ᱥᱚᱨᱮᱱᱮ ᱞᱟᱹᱭ ᱠᱮᱫ ᱞᱮᱠᱟ, ᱡᱟᱦᱮᱨ ᱨᱮ ᱠᱩᱲᱤ ᱠᱚᱣᱟᱜ ᱯᱨᱚᱵᱮᱥ ᱟᱨ ᱵᱮᱨᱮᱞ ᱫᱟᱜ ᱪᱚᱰᱚᱨ, ᱱᱚᱣᱟ ᱠᱚᱢ ᱥᱮ ᱠᱚᱢ ᱛᱮᱦᱮᱧ ᱥᱛᱷᱟᱯᱤᱛ ᱮᱱᱟ᱾ ᱟᱫᱚ ᱱᱚᱣᱟ ᱯᱷᱤᱭᱩᱪᱟᱨ ᱨᱮ ᱨᱚᱲ ᱜᱟᱱᱚᱜᱼᱟ᱾ ᱥᱟᱱᱟᱢ ᱠᱚ ᱡᱚᱦᱟᱨ᱾ ᱥᱚᱝᱵᱤᱫᱷᱟᱱ ᱨᱮᱭᱟᱜ ᱚᱱᱩᱪᱷᱮᱫ 60 ᱨᱮ ᱚᱞ ᱟᱠᱟᱱᱟ ᱡᱮ ᱨᱟᱥᱴᱨᱚᱯᱚᱛᱤ ᱥᱚᱝᱵᱤᱫᱷᱟᱱ ᱞᱟᱹᱜᱩ ᱞᱟᱹᱜᱤᱫ ᱛᱮ ᱩᱱᱤᱭᱟᱜ ᱫᱟᱭᱤᱛᱛᱚ ᱢᱮᱱᱟᱜᱼᱟ᱾ ᱟᱫᱚ ᱥᱚᱝᱵᱤᱫᱷᱟᱱ ᱫᱚ ᱡᱟᱦᱟᱸ ᱵᱷᱟᱥᱟ ᱛᱮᱜᱮ ᱚᱞᱚᱜ, ᱚᱱᱟ ᱵᱟᱭ ᱞᱟᱹᱜᱩᱜ ᱠᱷᱟᱱ ᱢᱟ ᱠᱳᱱᱳ ᱞᱟᱵᱷ ᱵᱟᱹᱱᱩᱜᱼᱟ᱾ ᱫᱚᱥᱟᱨ ᱠᱟᱛᱷᱟ, ᱵᱳᱰᱳ ᱵᱷᱟᱥᱟ ᱟᱨ ᱥᱟᱱᱛᱟᱞᱤ ᱵᱷᱟᱥᱟ ᱢᱤᱫ ᱛᱮᱜᱮ ᱥᱚᱝᱵᱤᱫᱷᱟᱱ ᱨᱮᱭᱟᱜ ᱚᱥᱴᱚᱢ ᱛᱟᱹᱞᱤᱠᱟ ᱨᱮ ᱥᱮᱞᱮᱫ ᱮᱱᱟ, ᱤᱨᱟᱹᱞ ᱫᱷᱟᱯ ᱨᱮ᱾ ᱟᱫᱚ ᱵᱳᱰᱳᱣᱟᱜ ᱫᱚ ᱞᱤᱯᱤ ᱵᱟᱹᱱᱩᱜᱼᱟ, ᱢᱮᱱᱠᱷᱟᱱ ᱵᱳᱰᱳ ᱴᱮᱨᱤᱴᱳᱨᱤᱭᱟᱞ ᱠᱟᱣᱩᱱᱥᱤᱞ ᱟᱥᱟᱢ ᱨᱮ ᱚᱱᱟ ᱫᱚ ᱱᱤᱛ ᱫᱚ ᱥᱚᱨᱠᱟᱨᱤ ᱵᱷᱟᱥᱟ ᱵᱮᱱᱟᱣ ᱮᱱᱟ᱾ ᱟᱨ ᱚᱸᱰᱮ ᱫᱚ ᱚᱞᱚᱜ ᱯᱟᱲᱦᱟᱜ ᱦᱚᱸ ᱵᱳᱰᱳ ᱵᱷᱟᱥᱟ ᱛᱮᱜᱮ, ᱥᱚᱨᱠᱟᱨᱤ ᱠᱟᱹᱢᱤ ᱦᱚᱸ ᱵᱷᱟᱥᱟ ᱛᱮᱜᱮ, ᱢᱮᱱᱠᱷᱟᱱ ᱞᱤᱯᱤ ᱫᱚ ᱦᱤᱱᱫᱤ ᱪᱮ ᱫᱮᱵᱽᱱᱟᱜᱽᱨᱤ ᱠᱟᱱᱟ᱾ ᱟᱨ ᱟᱵᱚ ᱫᱚ ᱱᱤᱛ ᱞᱤᱯᱤ ᱯᱤᱪᱷᱮ ᱨᱮᱵᱚ ᱞᱟᱜᱟᱣ ᱟᱠᱟᱱᱟ᱾ ᱟᱨ ᱨᱟᱡᱽ ᱵᱷᱟᱥᱟ ᱵᱟᱹᱱᱩᱜ ᱠᱷᱟᱱ ᱪᱮᱫ ᱦᱚᱸ ᱠᱟᱹᱢᱤ ᱨᱮᱫᱚ ᱵᱟᱭ ᱞᱟᱜᱟᱜ ᱠᱟᱱᱟ᱾ ᱟᱫᱚ ᱱᱚᱣᱟ ᱫᱚ ᱠᱟᱹᱴᱤᱡ ᱵᱩᱫᱷᱤ ᱜᱮᱭᱟᱱ ᱨᱮᱭᱟᱜ ᱠᱟᱛᱷᱟ ᱠᱟᱱᱟ᱾ ᱚᱱᱠᱟᱜᱮ ᱥᱮᱫᱟᱭ ᱜᱩᱨᱩ ᱜᱚᱢᱠᱮ ᱡᱤᱣᱤᱫ ᱮ ᱛᱟᱦᱮᱸ ᱠᱟᱱ ᱡᱚᱦᱚᱜ ᱟᱡ ᱜᱮ ᱟᱥᱮᱠᱟᱭ ᱵᱮᱨᱮᱫ ᱠᱮᱜᱼᱟ ᱟᱨ ᱚᱞᱪᱤᱠᱤ ᱯᱟᱥᱱᱟᱣ ᱪᱮᱛᱟᱱ ᱨᱮᱜᱮ ᱠᱚ ᱠᱟᱹᱢᱤ ᱠᱟᱱ ᱛᱟᱦᱮᱸᱫ᱾ ᱩᱱᱠᱩ ᱫᱚ ᱮᱭᱤᱴ ᱥᱤᱰᱩᱞ ᱠᱟᱛᱷᱟ ᱫᱚ ᱵᱟᱠᱚ ᱵᱟᱲᱟᱭ ᱛᱟᱦᱮᱸᱫ᱾ ᱚᱱᱟ ᱫᱚ ᱤᱧᱟᱹᱜ ᱟᱹᱭᱩᱨ ᱛᱮᱜᱮ ᱮᱦᱚᱵ ᱮᱱᱟ᱾ ᱯᱷᱤᱨ ᱥᱟᱱᱛᱟᱞᱤ ᱵᱷᱟᱥᱟ ᱢᱳᱨᱪᱟ ᱵᱮᱱᱟᱣ ᱠᱟᱛᱮ ᱟᱨᱦᱚᱸ ᱵᱚ ᱠᱮᱴᱮᱡ ᱠᱮᱜᱼᱟ᱾ ᱯᱷᱤᱨ ᱤᱧ ᱮᱢᱯᱤ ᱵᱮᱱᱟᱣ ᱠᱟᱛᱮ ᱵᱚ ᱟᱱᱫᱳᱞᱚᱱ ᱠᱮᱜᱼᱟ᱾ ᱯᱷᱤᱨ ᱠᱚᱝᱜᱨᱮᱥ ᱯᱟᱨᱴᱤᱭᱟᱜ ᱜᱚᱲᱚ ᱛᱮ ᱯᱟᱨᱞᱤᱭᱟᱢᱮᱱᱴ ᱨᱮ ᱥᱚᱝᱥᱳᱫᱷᱚᱱ ᱠᱟᱛᱮ ᱚᱱᱟ ᱵᱚ ᱦᱩᱭ ᱦᱚᱪᱚ ᱠᱮᱫ᱾ ᱟᱫᱚ ᱱᱚᱰᱮ ᱱᱚᱣᱟ ᱵᱚᱰᱚ ᱟᱨ ᱥᱟᱱᱛᱟᱞᱤ ᱪᱮᱛᱟᱱ ᱨᱮ ᱵᱤᱪᱟᱹᱨ ᱫᱚᱨᱠᱟᱨ ᱡᱮ ᱢᱤᱫᱴᱟᱝ ᱵᱷᱟᱥᱟ ᱫᱚ ᱵᱤᱱᱟᱹ ᱞᱤᱯᱤ ᱛᱮᱜᱮ ᱟᱡᱟᱜ ᱡᱟᱭᱜᱟᱭ ᱧᱟᱢ ᱠᱮᱜᱼᱟ, ᱥᱚᱨᱠᱟᱨᱤ ᱢᱟᱱᱚᱛᱟ ᱨᱟᱡᱽᱵᱷᱟᱥᱟ ᱨᱮ᱾ ᱟᱨ ᱟᱵᱚ ᱫᱚ 100 ᱥᱟᱞ ᱦᱩᱭᱮᱱᱟ, ᱚᱠᱟ ᱨᱮᱦᱚᱸ ᱱᱚᱣᱟ ᱡᱟᱭᱜᱟ ᱵᱟᱵᱚ ᱧᱟᱢ᱾ ᱫᱚ ᱠᱟᱹᱴᱤᱡ ᱵᱤᱪᱟᱹᱨ ᱨᱮᱭᱟᱜ ᱠᱟᱛᱷᱟ ᱠᱟᱱ ᱜᱮᱭᱟ᱾ ᱨᱟᱡᱽᱵᱷᱟᱥᱟ ᱞᱟᱹᱜᱤᱫ ᱛᱮᱫᱚ ᱨᱟᱥᱴᱨᱚᱯᱚᱛᱤ ᱤᱪᱪᱷᱟᱹ ᱞᱮᱠᱷᱟᱱᱮ ᱟᱨᱴᱤᱠᱮᱞ 347 ᱨᱟᱡᱽ ᱥᱚᱨᱠᱟᱨ ᱱᱤᱨᱫᱮᱥ ᱮ ᱮᱢ ᱫᱟᱲᱮᱭᱟᱭᱟ ᱡᱮ ᱱᱚᱣᱟ ᱵᱷᱟᱥᱟ ᱞᱟᱹᱜᱩᱭ ᱯᱮ᱾ ᱟᱫᱚ ᱱᱚᱝᱠᱟᱱ ᱠᱟᱛᱷᱟ ᱠᱚᱢᱟ ᱟᱵᱚ ᱵᱟᱵᱚ ᱟᱸᱡᱚᱢᱮᱫ᱾ ᱠᱟᱛᱷᱟ ᱛᱮᱦᱮᱧ ᱨᱟᱥᱴᱨᱚᱯᱚᱛᱤᱭᱟᱜ ᱯᱷᱮᱥᱵᱩᱠ ᱨᱮ ᱠᱚᱵᱤᱨᱟᱡᱽ ᱢᱩᱨᱢᱩ ᱛᱟᱵᱚᱭ ᱚᱞ ᱟᱠᱟᱫ ᱟᱹᱰᱤᱜᱟᱱ ᱠᱟᱛᱷᱟ, ᱥᱟᱹᱨᱤ ᱠᱟᱛᱷᱟ ᱤᱧ ᱯᱟᱲᱦᱟᱣ ᱠᱮᱫ, ᱟᱫᱚ ᱚᱱᱟ ᱞᱟᱹᱜᱤᱫ ᱟᱹᱰᱤ ᱥᱟᱨᱦᱟᱣ᱾ ᱟᱨ 4 ᱱᱚᱢᱵᱚᱨ ᱠᱟᱛᱷᱟ ᱫᱚ, ᱟᱵᱚ ᱦᱚᱸ ᱥᱳᱥᱟᱞ ᱢᱤᱰᱤᱭᱟ ᱨᱮ ᱱᱚᱣᱟ ᱵᱷᱤᱰᱤᱭᱳ ᱠᱚ ᱵᱮᱱᱟᱣ ᱠᱟᱛᱮ ᱟᱵᱚᱣᱟᱜ ᱠᱟᱛᱷᱟ ᱠᱚ ᱵᱮᱥ ᱥᱟᱺᱦᱤᱡ ᱵᱚ ᱯᱨᱚᱪᱟᱨ ᱢᱟ᱾ ᱟᱨ ᱵᱟᱝᱠᱷᱟᱱ ᱫᱚ ᱥᱤᱵᱩ ᱥᱚᱨᱮᱱ ᱦᱟᱹᱢᱵᱩᱫ ᱠᱟᱛᱮ ᱥᱮ ᱨᱚᱜᱷᱩᱱᱟᱛᱷ ᱢᱩᱨᱢᱩ ᱦᱟᱹᱢᱵᱩᱫ ᱠᱟᱛᱮ ᱫᱚ ᱞᱟᱦᱟᱜ ᱨᱮᱭᱟᱜ ᱦᱚᱨ ᱫᱚ ᱵᱟᱹᱱᱩᱜᱼᱟ᱾ ᱟᱵᱚ ᱴᱷᱮᱱ ᱚᱱᱟ ᱦᱚᱨ ᱢᱮᱱᱟᱜᱼᱟ᱾ ᱟᱨ ᱠᱟᱹᱡ ᱠᱟᱹᱡ ᱛᱮ ᱱᱚᱜᱼᱚᱭ ᱥᱩᱱᱟᱹᱨᱟᱢ ᱥᱚᱨᱮᱱᱮ ᱞᱟᱹᱭ ᱠᱮᱫ ᱞᱮᱠᱟ, ᱡᱟᱦᱮᱨ ᱨᱮ ᱠᱩᱲᱤ ᱠᱚᱣᱟᱜ ᱯᱨᱚᱵᱮᱥ ᱟᱨ ᱵᱮᱨᱮᱞ ᱫᱟᱜ ᱪᱚᱰᱚᱨ, ᱱᱚᱣᱟ ᱠᱚᱢ ᱥᱮ ᱠᱚᱢ ᱛᱮᱦᱮᱧ ᱥᱛᱷᱟᱯᱤᱛ ᱮᱱᱟ᱾ ᱟᱫᱚ ᱱᱚᱣᱟ ᱯᱷᱤᱭᱩᱪᱟᱨ ᱨᱮ ᱨᱚᱲ ᱜᱟᱱᱚᱜᱼᱟ᱾ ᱟᱫᱚ ᱜᱟᱯᱟ ᱱᱟᱦᱟᱜ 11 ᱵᱟᱡᱮ ᱞᱮᱠᱟ ᱥᱩᱱᱟᱨᱟᱢ ᱥᱚᱨᱮᱱ ᱥᱟᱞᱟᱜ ᱞᱤᱧ ᱜᱟᱞᱢᱟᱨᱟᱣ ᱞᱟᱜ, ᱡᱩᱫᱤ ᱠᱚ ᱦᱮᱡ ᱫᱟᱲᱮᱭᱟᱜᱼᱟ᱾ ᱱᱚᱣᱟ ᱵᱷᱤᱰᱤᱭᱳ ᱵᱮᱱᱟᱣ ᱨᱮᱭᱟᱜ ᱯᱚᱭᱮᱱᱴᱥ ᱠᱚ ᱪᱮᱛᱟᱱ ᱨᱮ ᱜᱟᱞᱢᱟᱨᱟᱣ ᱦᱩᱭᱩᱜᱼᱟ᱾ ᱴᱷᱤᱠ ᱜᱮᱭᱟ, ᱢᱟ ᱤᱧ ᱥᱮᱫ ᱠᱷᱚᱱ ᱫᱚ ᱱᱤᱭᱟᱹ ᱠᱚᱜᱮ, ᱟᱨ ᱟᱯᱮᱭᱟᱜ ᱠᱟᱛᱷᱟ ᱠᱚᱧ ᱟᱸᱡᱚᱢ ᱠᱮᱫ ᱜᱮᱭᱟ᱾ ᱴᱷᱤᱠ ᱜᱮᱯᱮ ᱞᱟᱹᱭ ᱠᱮᱜᱼᱟ, ᱡᱚᱦᱟᱨ᱾ ᱴᱷᱤᱠ ᱜᱮᱭᱟ ᱥᱟᱦᱮᱵᱽ, ᱜᱟᱯᱟ 11 ᱵᱟᱡᱮ ᱱᱟᱦᱟᱜ ᱦᱤᱡᱩᱜ ᱟᱞᱮ᱾ ᱴᱷᱤᱠ ᱜᱮᱭᱟ᱾ ᱡᱟᱹᱛ ᱞᱟᱹᱜᱤᱫ ᱟᱹᱰᱤ ᱫᱩᱨᱵᱷᱟᱜᱽᱭᱚ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱢᱮᱱᱠᱷᱟᱱ ᱡᱟᱦᱟᱸ ᱛᱤᱱᱟᱹᱜ ᱟᱵᱚ ᱵᱚ ᱵᱟᱰᱟᱭᱟ ᱥᱮ ᱥᱟᱦᱮᱵᱽ ᱛᱟᱞᱟᱛᱮ, ᱟᱹᱰᱤᱜᱟᱱ ᱡᱤᱱᱤᱥ ᱫᱚ ᱨᱟᱥᱴᱨᱚᱯᱚᱛᱤ ᱵᱩᱡᱷᱟᱹᱣ ᱠᱟᱛᱮᱫ ᱟᱵᱚ CNT SPT ᱠᱟᱹᱱᱩᱱ ᱛᱤᱱᱨᱮ ᱨᱟᱹᱯᱩᱫᱚᱜ ᱠᱟᱱ ᱛᱟᱦᱮᱱ, ᱦᱩᱱᱟᱹᱝ ᱥᱟᱦᱮᱵᱽ ᱵᱟᱭ ᱵᱩᱡᱷᱟᱹᱣᱟᱭ ᱠᱷᱟᱡ ᱨᱚᱜᱷᱩᱵᱚᱨ ᱥᱚᱨᱠᱟᱨ ᱚᱠᱛᱮ ᱨᱮᱜᱮ CNT SPT ᱠᱟᱹᱱᱩᱱ ᱦᱚᱸ ᱪᱟᱵᱟ ᱠᱚᱜᱼᱟ᱾ ᱢᱮᱱᱠᱷᱟᱱ ᱮᱱ ᱨᱮᱦᱚᱸ ᱱᱩᱭᱟᱜ ᱡᱟᱦᱟᱸ ᱞᱮᱠᱟ ᱨᱚᱲ ᱠᱚ ᱟᱸᱡᱚᱢᱚᱜ ᱠᱟᱱᱟ, ᱟᱨ ᱱᱚᱣᱟ ᱨᱚᱲ ᱟᱸᱡᱚᱢ ᱛᱮᱫᱚ ᱡᱮ ᱯᱟᱹᱨᱥᱤ ᱠᱷᱚᱱ ᱫᱚ ᱞᱤᱯᱤ ᱜᱮ ᱢᱟᱨᱟᱝ ᱮᱱᱟ᱾ ᱟᱫᱚ ᱞᱤᱯᱤ ᱫᱚ 1925 ᱨᱮ ᱵᱮᱱᱟᱣ ᱟᱠᱟᱱᱟ, ᱢᱮᱱᱠᱷᱟᱱ ᱯᱟᱹᱨᱥᱤ ᱛᱤᱥ ᱡᱚᱱᱚᱢ ᱮᱱᱟ, ᱚᱱᱟ ᱢᱟ ᱚᱠᱚᱭ ᱦᱚᱸ ᱵᱟᱵᱚ ᱵᱟᱰᱟᱭᱟ᱾ ᱟᱨ ᱛᱤᱦᱤᱧ ᱚᱱᱟ ᱧᱮᱧᱮᱞ ᱢᱮᱫ ᱛᱩᱞᱩᱡ ᱪᱮᱫ ᱩᱫᱽᱫᱮᱥᱥᱚ ᱛᱮ ᱚᱱᱟ ᱠᱟᱛᱷᱟᱭ ᱢᱮᱱᱮᱫ ᱠᱟᱱ, ᱱᱚᱣᱟ ᱪᱮᱛᱟᱱ ᱨᱮ ᱟᱵᱚ ᱠᱷᱚᱡ ᱟᱵᱚᱣᱟᱜ ᱠᱚᱢᱮᱱᱴ ᱵᱷᱤᱰᱤᱭᱳ ᱢᱟᱨᱯᱷᱚᱛ ᱟᱹᱰᱤ ᱠᱞᱤᱭᱟᱨ ᱫᱚ ᱮᱠᱫᱚᱢ ᱫᱚᱦᱚᱭ ᱛᱮᱜᱮ ᱡᱟᱹᱨᱩᱲᱟ᱾ ᱟᱨ ᱮᱠᱫᱚᱢ ᱥᱟᱹᱨᱤᱭᱟᱜ ᱨᱟᱭᱤᱴ ᱣᱮ ᱨᱮ ᱢᱮᱱᱟᱜ ᱵᱚᱱᱟ, 2 ᱯᱞᱟᱥ 2 4 ᱜᱮ ᱦᱩᱭᱩᱜᱼᱟ, ᱛᱚ ᱦᱩᱭᱩᱜᱼᱟ᱾ ᱟᱫᱚ ᱢᱩᱪᱟᱹᱫ ᱨᱮ ᱡᱟᱦᱟᱸ ᱚᱡᱤᱛ ᱦᱮᱢᱵᱨᱚᱢ ᱢᱤᱫᱴᱮᱱ ᱨᱤᱯᱳᱨᱴ ᱮ ᱞᱟᱹᱭ ᱧᱚᱜ ᱟᱫ ᱵᱚᱱᱟ, ᱟᱫᱚ ᱚᱱᱟᱨᱮ ᱠᱞᱤᱭᱟᱨ ᱠᱟᱜ ᱫᱚ ᱱᱚᱣᱟ ᱜᱮ ᱡᱮ ᱦᱚᱞᱟ ᱟᱹᱭᱩᱵ ᱵᱮᱞᱟ 7 ᱵᱟᱡᱟ ᱜᱟᱱ ᱚᱠᱛᱮ ᱪᱤᱨᱟᱝ ᱡᱤᱞᱟ ᱞᱟᱛᱟᱨ ᱥᱤᱫᱽᱞᱤ ᱵᱞᱚᱠ ᱟᱱᱰᱟᱨ ᱨᱮ ᱜᱳᱨᱩᱵᱟᱥᱟ ᱛᱷᱟᱱᱟ ᱢᱤᱫᱴᱮᱱ ᱞᱟᱦᱩᱴᱤ ᱵᱨᱤᱡᱽ ᱢᱮᱱᱟᱜᱼᱟ᱾ ᱚᱱᱟ ᱞᱟᱦᱩᱴᱤ ᱵᱨᱤᱡᱽ ᱨᱮᱭᱟᱜ ᱢᱤᱫᱴᱮᱱ ᱦᱚᱨ ᱨᱮ ᱵᱟᱝᱢᱟ ᱱᱩᱠᱩ ᱟᱵᱚ ᱤᱥᱟᱹᱭ ᱵᱚᱭᱦᱟ ᱠᱚ ᱢᱟᱨᱟᱝ ᱫᱤᱱ ᱠᱚ ᱢᱟᱱᱟᱣᱮᱫ ᱠᱟᱱᱟ᱾ ᱟᱫᱚ ᱦᱩᱰᱤᱧ ᱦᱩᱰᱤᱧ ᱜᱤᱫᱽᱨᱟᱹ ᱠᱚ ᱟᱹᱭᱩᱵ ᱟᱹᱭᱩᱵ ᱵᱮᱞᱟ ᱞᱟᱜᱽᱵᱷᱟᱜᱽ 7 ᱵᱟᱡᱟ ᱜᱟᱱ ᱚᱠᱛᱮ ᱮᱱᱮᱡ ᱠᱷᱚᱱ ᱠᱚ ᱨᱩᱣᱟᱹᱲᱚᱜ ᱠᱟᱱ ᱛᱟᱦᱮᱱ᱾ ᱟᱫᱚ ᱞᱟᱹᱭ ᱨᱮ ᱵᱟᱰᱟᱭᱚᱜ ᱠᱟᱱᱟ ᱵᱟᱝᱢᱟ ᱵᱟᱨᱭᱟ ᱵᱚᱰᱚ ᱠᱚᱲᱟ ᱫᱚ ᱵᱟᱭᱤᱠ ᱛᱮ ᱟᱹᱰᱤ ᱦᱩᱨ ᱢᱟᱨ ᱠᱤᱱ ᱦᱤᱡᱩᱜ ᱠᱟᱱ ᱛᱟᱦᱮᱱ᱾ ᱟᱫᱚ ᱚᱱᱟ ᱚᱠᱛᱮ ᱨᱮ ᱩᱱᱠᱩ ᱜᱤᱫᱽᱨᱟᱹ ᱥᱩᱨ ᱛᱮᱜᱮ ᱦᱩᱨᱢᱟᱨ ᱠᱤᱱ ᱪᱟᱞᱟᱣ ᱠᱮᱫ ᱠᱷᱟᱱ, ᱡᱟᱦᱟᱸᱭ ᱥᱟᱭᱢᱚᱱ ᱠᱤᱥᱠᱩ ᱧᱩᱛᱩᱢᱟᱱ ᱠᱚᱲᱟ, ᱩᱱᱤᱭᱟᱜ ᱩᱢᱮᱨ ᱫᱚ ᱯᱨᱟᱭ 20 ᱠᱷᱚᱡ 24 ᱵᱚᱪᱷᱚᱨ ᱜᱟᱱ, ᱟᱡ ᱵᱟᱵᱟ ᱫᱚ ᱵᱮᱧᱡᱟᱢᱤᱱ ᱠᱤᱥᱠᱩ᱾ ᱟᱫᱚ ᱩᱱᱤ ᱫᱚ ᱠᱟᱹᱴᱤᱡ ᱦᱚᱦᱚ ᱠᱟᱛᱮ ᱛᱤᱸᱜᱩ ᱠᱮᱫ ᱠᱤᱱᱟ ᱟᱨ ᱱᱤᱱᱟᱹᱜ ᱜᱮ ᱢᱮᱛᱟᱜ ᱠᱤᱱ ᱛᱟᱦᱮᱱ ᱡᱮ ᱩᱱᱟᱹᱜ ᱦᱩᱨᱢᱟᱨ ᱪᱟᱞᱟᱣ ᱨᱮᱭᱟᱜ ᱫᱚ ᱪᱮᱫ ᱡᱟᱹᱨᱩᱲ? ᱚᱱᱟᱭ ᱢᱮᱱ ᱠᱮᱫ ᱥᱟᱶ ᱥᱟᱶᱛᱮ ᱩᱱᱠᱩ ᱛᱟᱞᱟᱨᱮ ᱛᱷᱚᱲᱟ ᱛᱚᱨᱠᱟᱛᱚᱨᱠᱤ ᱦᱩᱭ ᱮᱱᱟ᱾ ᱢᱮᱱᱠᱷᱟᱱ ᱩᱱᱠᱤᱱ ᱠᱚᱲᱟ ᱴᱷᱮᱡ ᱫᱚ ᱪᱮᱫ ᱪᱚ ᱛᱟᱦᱮᱸ ᱠᱟᱱ ᱰᱮᱜᱟᱨ ᱞᱮᱠᱟᱱᱟᱜ ᱵᱟᱝ ᱫᱚ ᱪᱮᱫ, ᱚᱱᱟ ᱱᱤᱛ ᱫᱷᱟᱹᱵᱤᱡ ᱫᱚ ᱵᱟᱝ ᱯᱨᱚᱢᱟᱱ ᱟᱠᱟᱱᱟ᱾ ᱮᱱ ᱨᱮᱦᱚᱸ ᱥᱟᱭᱢᱚᱱ ᱠᱤᱥᱠᱩ ᱠᱚᱲᱟᱢ ᱥᱮᱡ ᱨᱮ ᱱᱟᱥᱮᱭᱟᱜ ᱟᱨ ᱞᱟᱡ ᱥᱮᱡ ᱨᱮᱫᱚ ᱛᱷᱚᱲᱟ ᱰᱷᱮᱨ ᱜᱮ ᱥᱚᱵᱚᱜ ᱚᱪᱚᱭᱮᱱᱟᱭ᱾ ᱚᱱᱟ ᱠᱷᱚᱵᱚᱨ ᱵᱟᱰᱟᱭᱮᱱ ᱥᱟᱶ ᱥᱟᱶᱛᱮ ᱯᱩᱨᱟᱹ 5 ᱢᱤᱱᱤᱴ ᱵᱷᱤᱛᱨᱤ ᱨᱮ ᱟᱥᱟᱢ ᱨᱮᱫᱚ ᱢᱤᱫᱴᱮᱱ ᱩᱛᱛᱮᱡᱤᱛ ᱯᱚᱨᱤᱥᱛᱷᱤᱛᱤ ᱞᱮᱠᱟᱜᱮ ᱧᱮᱞ ᱮᱱᱟ ᱥᱮ ᱵᱩᱡᱷᱟᱹᱜ ᱠᱟᱱ ᱛᱟᱦᱮᱱᱟ᱾ ᱟᱨ ᱚᱱᱟ ᱦᱤᱥᱟᱹᱵ ᱛᱮ ᱮᱫᱽᱨᱤ ᱨᱟᱸᱜᱟᱣ ᱥᱮ ᱟᱵᱮᱜᱤᱠ ᱛᱮ ᱛᱤᱦᱤᱧ ᱯᱩᱨᱟᱹ ᱪᱤᱨᱟᱝ ᱡᱤᱞᱟ ᱨᱮᱱ ᱯᱟᱵᱽᱞᱤᱠ ᱠᱚᱫᱚ ᱜᱩᱨᱩᱵᱟᱥᱟ ᱛᱷᱟᱱᱟ ᱜᱷᱮᱨᱟᱣ ᱨᱮᱭᱟᱜ ᱢᱤᱫ ᱠᱟᱹᱢᱤ ᱦᱚᱨᱟ ᱟᱠᱚ ᱞᱮᱠᱟ ᱛᱮᱜᱮ ᱥᱟᱯᱲᱟᱣ ᱞᱮᱱᱟ, ᱚᱠᱚᱭᱟᱜ ᱦᱚᱸ ᱞᱤᱰ ᱵᱟᱝ ᱛᱟᱦᱮᱸ ᱠᱟᱱᱟ ᱱᱚᱣᱟ ᱨᱮᱫᱚ᱾ ᱢᱮᱱᱠᱷᱟᱱ ᱚᱱᱠᱟᱱ ᱚᱠᱛᱮ ᱨᱮ ᱤᱧᱟᱹᱜ ᱚᱲᱟᱜ ᱦᱚᱸ ᱪᱤᱨᱟᱝ ᱡᱤᱞᱟ ᱨᱮ, ᱟᱫᱚ ᱚᱱᱟ ᱦᱤᱥᱟᱹᱵ ᱛᱮ ᱤᱧ ᱦᱚᱧ ᱪᱟᱞᱟᱣ ᱞᱮᱱᱟ᱾ ᱟᱫᱚ ᱚᱸᱰᱮ ᱥᱮᱱ ᱠᱟᱛᱮᱫ ᱡᱟᱦᱟᱸ ᱯᱚᱨᱤᱥᱛᱷᱤᱛᱤ ᱢᱤᱫᱴᱮᱱ ᱛᱟᱦᱮᱸ ᱠᱟᱱᱟ, ᱚᱱᱟ ᱯᱚᱨᱤᱥᱛᱷᱤᱛᱤ ᱫᱚ ᱢᱟᱱᱮ ᱟᱵᱚᱨᱮᱱ ᱦᱚᱲ ᱫᱚ ᱱᱤᱛ ᱦᱚᱸ ᱱᱩᱱᱟᱹᱜ ᱢᱟᱱᱮ ᱵᱟᱝ ᱵᱟᱰᱟᱭ ᱜᱮᱢ ᱢᱮᱱ ᱥᱮ ᱪᱮᱫ ᱮᱢ ᱢᱮᱱ, ᱞᱚ ᱮᱱᱰ ᱚᱨᱰᱟᱨ ᱟᱯᱱᱟᱨᱟᱜ ᱛᱤ ᱨᱮ ᱟᱹᱜᱩᱭ ᱨᱮᱭᱟᱜ ᱠᱩᱨᱩᱢᱩᱴᱩ ᱢᱤᱫᱴᱮᱡ ᱛᱟᱦᱮᱸ ᱠᱟᱱᱟ᱾ ᱢᱮᱱᱠᱷᱟᱱ ᱡᱟᱦᱟᱸᱭ ᱮᱥᱯᱤ ᱠᱟᱱᱟᱭ ᱪᱤᱨᱟᱝ ᱰᱤᱥᱴᱨᱤᱠᱴ ᱨᱮᱱ, ᱩᱱᱤ ᱮᱥᱯᱤᱭᱟᱜ ᱢᱚᱡᱽ ᱠᱳᱚᱯᱟᱨᱮᱥᱚᱱ ᱠᱟᱨᱚᱱ ᱛᱮ ᱟᱵᱚᱨᱮᱱ ᱦᱚᱲ ᱪᱮᱛᱟᱱ ᱨᱮ ᱞᱟᱴᱷᱤ ᱪᱟᱨᱡᱽ ᱚᱱᱠᱟ ᱵᱟᱝ ᱦᱩᱭ ᱞᱮᱱᱟ ᱥᱮ ᱛᱚᱲᱯᱷᱚᱲ ᱫᱚ ᱵᱟᱝ ᱦᱩᱭ ᱞᱮᱱᱟ, ᱯᱩᱨᱟᱹ ᱦᱚᱲ ᱠᱚᱫᱚ ᱴᱷᱮᱸᱜᱟᱣᱟᱱ ᱛᱮᱠᱚ ᱩᱰᱩᱠ ᱞᱮᱱ ᱜᱮᱭᱟ᱾ ᱟᱫᱚ ᱚᱱᱠᱟᱛᱮ ᱩᱱᱠᱩ ᱠᱚ ᱵᱟᱡᱷᱟᱣ ᱵᱩᱡᱷᱟᱹᱣ ᱠᱟᱛᱮᱫ ᱯᱨᱚᱥᱟᱥᱚᱱ ᱴᱷᱮᱡ ᱱᱚᱣᱟ ᱜᱮ ᱫᱟᱹᱵᱤ ᱫᱚᱦᱚᱭᱮᱱᱟ ᱡᱮ 2 ᱫᱤᱱ ᱵᱷᱤᱛᱨᱤ ᱛᱮ ᱡᱟᱦᱟᱸᱭ ᱠᱟᱱ ᱜᱮᱠᱤᱱ ᱠᱟᱞᱯᱤᱴ, ᱪᱟᱦᱮ ᱩᱱᱠᱤᱱ ᱫᱚ ᱵᱚᱰᱚ ᱠᱤᱱ ᱦᱩᱭᱩᱜ ᱥᱮ ᱮᱴᱟᱜ ᱠᱤᱱ, ᱧᱟᱢ ᱩᱰᱩᱠ ᱠᱤᱱ ᱛᱮᱜᱮ ᱦᱩᱭᱩᱜᱼᱟ᱾ ᱟᱨ ᱥᱟᱭᱢᱚᱱ ᱠᱤᱥᱠᱩ ᱢᱟᱱᱮ ᱥᱯᱮᱥᱟᱞ ᱴᱨᱤᱴᱢᱮᱱᱴ ᱧᱟᱢᱚᱜ ᱡᱟᱹᱨᱩᱲᱟ᱾ ᱟᱫᱚ ᱟᱠᱚ ᱥᱮᱡ ᱠᱷᱚᱡ ᱱᱚᱣᱟ ᱨᱤᱯᱞᱟᱭ ᱠᱚ ᱮᱢ ᱮᱱᱟ ᱡᱮ ᱥᱟᱭᱢᱚᱱ ᱠᱤᱥᱠᱩ ᱞᱟᱹᱜᱤᱫ ᱥᱯᱮᱥᱟᱞ ᱴᱨᱤᱴᱢᱮᱱᱴ ᱡᱟᱹᱨᱤ ᱜᱮ ᱢᱮᱱᱟᱜᱼᱟ ᱟᱨ ᱠᱷᱟᱛᱨᱟ ᱠᱷᱚᱡ ᱫᱚ ᱵᱟᱨᱦᱮ ᱨᱮ ᱢᱮᱱᱟᱭᱟ, ᱚᱱᱠᱟᱱᱟᱜ ᱠᱚ ᱞᱟᱹᱭ ᱠᱮᱫᱼᱟ᱾ ᱟᱨ ᱚᱱᱟ ᱦᱤᱥᱟᱹᱵ ᱛᱮ ᱟᱥᱣᱟᱥᱚᱱ ᱠᱚ ᱮᱢ ᱮᱱᱟ ᱡᱮ ᱡᱟᱹᱨᱩᱲ ᱟᱞᱮ ᱱᱩᱠᱤᱱ ᱥᱮᱸᱫᱽᱨᱟ ᱧᱟᱢ ᱠᱟᱛᱮᱫ ᱫᱩᱥᱤ ᱡᱟᱦᱟᱸᱭ ᱠᱟᱱᱟ ᱠᱤᱱ, ᱱᱚᱣᱟ ᱥᱟᱹᱥᱛᱤ ᱟᱯᱮ ᱡᱟᱦᱟᱸ ᱞᱮᱠᱟ ᱯᱮ ᱢᱮᱱᱮᱜᱼᱟ, ᱚᱱᱟ ᱞᱮᱠᱟᱛᱮ ᱥᱟᱹᱥᱛᱤ ᱵᱚᱱ ᱮᱢᱟ ᱠᱤᱱᱟ᱾ ᱠᱟᱨᱚᱱ ᱟᱥᱟᱢ ᱫᱚ ᱢᱤᱫᱴᱮᱱ ᱥᱟᱱᱟᱢ ᱠᱚᱵᱚ ᱵᱟᱰᱟᱭ ᱜᱮᱭᱟ, ᱡᱟᱣᱜᱮ ᱟᱞᱮ ᱪᱮᱛᱟᱱ ᱨᱮ ᱱᱟᱦᱟᱪᱟᱨ ᱠᱚᱪᱞᱚᱱ ᱦᱩᱭ ᱟᱹᱜᱩ ᱟᱠᱟᱱᱟ᱾ ᱢᱮᱱᱠᱷᱟᱱ ᱚᱠᱚᱭ ᱪᱚ ᱛᱷᱟᱨᱰ ᱯᱟᱨᱥᱮᱱ ᱱᱚᱝᱠᱟᱱᱟᱜ ᱥᱚᱲᱚᱡᱚᱱᱛᱨᱚ, ᱮᱥᱴᱤ ᱨᱮᱭᱟᱜ ᱡᱟᱦᱟᱸ ᱰᱤᱢᱟᱱᱰ ᱢᱮᱱᱟᱜᱼᱟ, ᱚᱱᱟ ᱰᱤᱢᱟᱱᱰ ᱫᱟᱵᱟᱣ ᱫᱚᱦᱚᱭ ᱞᱟᱹᱜᱤᱫ ᱛᱷᱟᱨᱰ ᱯᱟᱨᱥᱮᱱ ᱯᱩᱨᱟᱹ ᱠᱩᱨᱩᱢᱩᱴᱩ ᱫᱚ ᱢᱮᱱᱟᱜ ᱛᱟᱠᱚᱣᱟ᱾ ᱟᱫᱚ ᱚᱱᱟᱜᱮ ᱟᱵᱚᱨᱮᱱ ᱥᱟᱱᱟᱢ ᱦᱚᱲ ᱠᱚ ᱛᱷᱚᱲᱟ ᱥᱚᱱᱛᱚᱨ ᱠᱟᱜ ᱠᱚᱣᱟ, ᱡᱟᱛᱮ ᱟᱵᱚᱣᱟᱜ ᱛᱤᱨᱮ ᱞᱚ ᱮᱱᱰ ᱚᱨᱰᱟᱨ ᱫᱚ ᱵᱟᱵᱚ ᱟᱹᱜᱩᱭᱟ᱾ ᱯᱨᱚᱥᱟᱥᱚᱱ ᱨᱮᱱᱟᱜ ᱠᱳᱚᱯᱟᱨᱮᱥᱚᱱ ᱞᱮᱠᱟ ᱛᱮᱜᱮ, ᱩᱱᱠᱩᱣᱟᱜ ᱜᱚᱲᱚ ᱜᱚᱯᱚᱲᱚ ᱥᱮᱫ ᱞᱮᱠᱟ ᱛᱮᱜᱮ ᱱᱮᱭᱟᱭᱤᱠ ᱟᱫᱷᱟᱨ ᱛᱮ ᱟᱵᱚᱨᱮᱱ ᱦᱚᱲ ᱱᱮᱭᱟᱭ ᱵᱚ ᱧᱟᱢ ᱦᱚᱪᱚᱭᱮ ᱜᱮᱭᱟ ᱟᱨ ᱱᱩᱠᱩ ᱵᱚ ᱥᱮᱸᱫᱽᱨᱟ ᱩᱰᱩᱠ ᱦᱚᱪᱚ ᱠᱚᱣᱟ᱾ ᱟᱫᱚ ᱱᱚᱰᱮᱱᱟᱜ ᱫᱚ ᱱᱟᱦᱟᱜ ᱱᱚᱜᱼᱚ ᱱᱚᱝᱠᱟ ᱨᱤᱯᱳᱨᱴ ᱠᱟᱱᱟ᱾ ᱟᱫᱚ ᱢᱟ ᱥᱟᱱᱟᱢ ᱠᱚ ᱢᱩᱪᱟᱹᱫ ᱨᱮ ᱱᱚᱣᱟ ᱛᱷᱚᱲᱟᱧ ᱵᱟᱰᱟᱭ ᱦᱚᱪᱚ ᱠᱟᱜ ᱵᱚᱱᱟ᱾ ᱢᱮᱱᱠᱷᱟᱱ ᱱᱤᱛ ᱫᱚ ᱟᱞᱮ ᱥᱟᱱᱟᱢ ᱥᱟᱶᱛᱟ ᱜᱮ ᱟᱥᱟᱢ ᱨᱮᱱ ᱠᱩᱨᱩᱢᱩᱴᱩ ᱨᱮ ᱢᱮᱱᱟᱜ ᱞᱮᱭᱟ ᱡᱮ ᱱᱚᱣᱟ ᱥᱤᱪᱩᱭᱮᱥᱚᱱ ᱫᱚ ᱵᱟᱹᱲᱤᱡ ᱥᱮᱫ ᱫᱚ ᱵᱟᱵᱚ ᱥᱮᱱ ᱦᱚᱪᱚᱣᱟᱜᱼᱟ, ᱫᱟᱲᱮᱭᱟᱜ ᱵᱷᱳᱨ ᱟᱵᱚ ᱱᱚᱣᱟ ᱠᱚᱱᱴᱨᱳᱞ ᱨᱮᱭᱟᱜ ᱵᱚᱱ ᱠᱩᱨᱩᱢᱩᱴᱩᱭᱟ᱾ ᱟᱨ ᱯᱩᱞᱤᱥ ᱯᱨᱚᱥᱟᱥᱚᱱ ᱦᱚᱸ ᱚᱱᱟᱨᱮ ᱠᱳᱚᱯᱟᱨᱮᱥᱚᱱ ᱠᱚ ᱮᱢᱚᱜᱼᱟ ᱢᱮᱱᱛᱮ ᱟᱠᱚ ᱠᱚ ᱞᱟᱹᱭ ᱟᱠᱟᱜᱼᱟ᱾ ᱟᱫᱚ ᱴᱷᱤᱠ ᱜᱮᱭᱟ, ᱢᱟ ᱥᱟᱱᱟᱢ ᱠᱚ ᱱᱤᱭᱟᱹ ᱚᱠᱛᱮ ᱨᱮ ᱫᱚᱦᱲᱟ ᱛᱮ ᱟᱭᱢᱟ ᱥᱟᱨᱦᱟᱣ ᱟᱨ ᱡᱚᱦᱟᱨ᱾